Audio Jungle. Audio Jungle. ᱵᱷᱚᱸᱡᱽ ᱫᱤᱥᱚᱢ UN college ᱱᱚᱲᱜᱚᱡᱟ ᱨᱮ ᱥᱟᱱᱛᱟᱲᱤ ᱡᱩᱣᱟᱹᱱ ᱚᱱᱚᱞᱤᱭᱟᱹ ᱠᱚᱣᱟᱜ ᱥᱟᱶᱦᱮᱫ ᱟᱠᱷᱲᱟ ᱦᱩᱭ ᱥᱟᱹᱛ ᱮᱱᱟ᱾ ᱱᱚᱣᱟ ᱫᱚ 22 ᱢᱮ 2022 ᱦᱤᱞᱚᱜ ᱥᱮᱛᱟᱜ 9:30 PM ᱠᱷᱚᱱ 4ᱴᱟ PM ᱫᱷᱟᱹᱵᱤᱡ ᱦᱩᱭ ᱮᱱᱟ᱾ ᱯᱩᱭᱞᱩ ᱨᱮ ᱞᱚᱴᱟ ᱫᱟᱜ ᱫᱚᱲᱚᱢ ᱥᱟᱶᱛᱮ ᱨᱤᱞᱟᱹᱢᱟᱞᱟ ᱚᱞ ᱤᱛᱩᱱ ᱨᱤᱱ ᱟᱥᱲᱟ ᱨᱤᱱ ᱠᱩᱲᱤ ᱜᱤᱫᱽᱨᱟᱹ ᱠᱚ ᱥᱟᱹᱜᱩᱱ ᱫᱟᱨᱟᱢ ᱥᱮᱨᱮᱧ ᱥᱟᱶᱛᱮ ᱟᱠᱷᱲᱟ ᱮᱛᱚᱦᱚᱵ ᱞᱮᱱᱟ᱾ ᱡᱩᱣᱟᱹᱱ ᱚᱱᱚᱞᱤᱭᱟᱹ ᱢᱚᱫᱚᱱ ᱦᱮᱢᱵᱽᱨᱚᱢ ᱟᱨ ᱵᱷᱤᱢᱪᱚᱨᱚᱬ ᱢᱟᱨᱰᱤ ᱜᱚᱢᱠᱮ ᱛᱤᱠᱤᱱ ᱯᱩᱭᱞᱩ ᱨᱚᱲ ᱠᱤᱱ ᱮᱛᱚᱦᱚᱵ ᱞᱮᱫᱼᱟ᱾ ᱯᱩᱭᱞᱩ ᱫᱚ ᱠᱷᱟᱴᱚ ᱠᱟᱹᱦᱱᱤ ᱯᱟᱲᱦᱟᱣ ᱦᱩᱭ ᱞᱮᱱᱟ᱾ ᱱᱚᱣᱟ ᱨᱮᱫᱚ ᱦᱟᱡᱟᱢ ᱵᱟᱥᱠᱮ ᱟᱨ ᱫᱩᱠᱷᱩ ᱢᱟᱨᱰᱤ ᱜᱚᱢᱠᱮ ᱛᱤᱠᱤᱱ ᱠᱤᱱ ᱪᱟᱪᱞᱟᱣ ᱞᱮᱫᱼᱟ᱾ ᱫᱚᱥᱟᱨ ᱫᱷᱟᱯ ᱨᱮᱫᱚ ᱚᱱᱚᱬᱦᱮ ᱟᱠᱷᱲᱟ ᱦᱩᱭ ᱞᱮᱱᱟ᱾ ᱱᱚᱣᱟ ᱨᱮᱫᱚ ᱢᱟᱸᱜᱟᱛ ᱢᱩᱨᱢᱩ ᱛᱤᱠᱤᱱ ᱪᱟᱪᱞᱟᱣ ᱨᱮᱠᱤᱱ ᱛᱟᱦᱮᱸ ᱠᱟᱱᱟ᱾ ᱫᱮᱞᱟ ᱛᱚᱵᱮ ᱩᱱᱠᱩᱣᱟᱜ ᱢᱚᱪᱟ ᱠᱷᱚᱱ ᱢᱤᱫ ᱵᱟᱨ ᱯᱚᱫ ᱠᱟᱛᱷᱟ ᱵᱚᱱ ᱟᱸᱡᱚᱢ ᱧᱚᱜ ᱞᱮᱜᱮ᱾ ᱵᱤᱴᱤ, ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱩᱯᱨᱩᱢ ᱫᱚ? ᱤᱧᱟᱹᱜ ᱧᱩᱛᱩᱢ ᱫᱚ ᱵᱷᱟᱨᱚᱛᱤ ᱦᱮᱢᱵᱨᱚᱢ᱾ ᱱᱚᱣᱟ UN college ᱨᱤᱱᱤᱡ ᱥᱴᱩᱰᱮᱱᱴ ᱠᱟᱹᱱᱟᱹᱧ, +3 ᱯᱷᱟᱭᱱᱟᱞ ᱤᱭᱟᱨ᱾ ᱱᱚᱰᱮ ᱫᱚ ᱪᱮᱫ ᱦᱩᱭᱩᱜ ᱠᱟᱱᱟ? ᱱᱚᱰᱮ ᱫᱚ ᱡᱩᱣᱟᱹᱱ ᱚᱱᱚᱞᱤᱭᱟᱹ, ᱚᱱᱟ ᱵᱟᱠᱷᱨᱟ ᱛᱮ ᱢᱤᱫᱴᱟᱝ ᱵᱟᱹᱭᱥᱟᱹᱣ ᱠᱟᱱᱟ ᱚᱱᱩᱥᱴᱷᱟᱱ, ᱛᱚ ᱚᱸᱰᱮ ᱜᱮᱞᱮ ᱦᱮᱡ ᱟᱠᱟᱱᱟ ᱟᱞᱮ ᱦᱚᱸ ᱯᱟᱨᱴᱤᱥᱤᱯᱮᱴ ᱞᱟᱹᱜᱤᱫ᱾ ᱟᱪᱪᱷᱟ, ᱱᱚᱰᱮ ᱟᱹᱵᱤᱱ ᱵᱤᱱ ᱯᱟᱨᱴᱤᱥᱤᱯᱮᱴ ᱞᱮᱫᱼᱟ? ᱦᱚᱸ, ᱯᱟᱨᱴᱤᱥᱤᱯᱮᱴ ᱞᱮᱫᱼᱟ ᱞᱤᱧ᱾ ᱟᱨ ᱪᱮᱫ ᱥᱟᱛᱟᱢ ᱤᱫᱤ ᱠᱟᱛᱮ ᱱᱚᱰᱮ ᱫᱚ ᱟᱹᱵᱤᱱ? ᱥᱟᱛᱟᱢ ᱫᱚ ᱵᱟᱨᱭᱟ ᱥᱟᱛᱟᱢ ᱞᱤᱧ ᱤᱫᱤ ᱞᱮᱫᱼᱟ, ᱛᱚ ᱢᱤᱫᱴᱟᱝ ᱫᱚ ᱪᱤᱨᱜᱟᱹᱞ ᱛᱟᱦᱮᱸ ᱠᱟᱱᱟ ᱟᱨ ᱢᱤᱫᱴᱟᱝ ᱫᱚ ᱡᱟᱱᱟᱢ ᱟᱭᱳ ᱵᱟᱵᱟ᱾ ᱟᱹᱵᱤᱱ ᱚᱱᱟ ᱚᱠᱟ ᱥᱟᱛᱟᱢ ᱵᱤᱱ ᱱᱚᱰᱮ ᱵᱤᱱ ᱥᱚᱫᱚᱨ ᱞᱮᱫᱼᱟ, ᱚᱱᱟ ᱪᱮᱫ ᱥᱚᱱᱫᱮᱥᱮ ᱮᱢᱮᱫᱼᱟ? ᱥᱚᱢᱟᱡᱽ ᱞᱟᱹᱜᱤᱫ ᱪᱮᱫ ᱥᱚᱱᱫᱮᱥ ᱮ ᱮᱢᱮᱫᱼᱟ? ᱪᱤᱨᱜᱟᱹᱞ ᱞᱟᱹᱜᱤᱫ ᱫᱚ ᱥᱚᱱᱫᱮᱥ ᱱᱚᱣᱟ ᱮᱢᱮᱫᱼᱟ ᱡᱮ ᱟᱵᱚ ᱡᱟᱹᱛᱤ ᱫᱷᱚᱨᱚᱢ ᱠᱚ ᱢᱟᱞᱚᱴᱚᱜ ᱠᱟᱱᱟ, ᱛᱚ ᱚᱱᱟᱛᱮ ᱟᱵᱚ ᱪᱤᱨᱜᱟᱹᱞ ᱠᱚ, ᱢᱟᱱᱮ ᱠᱷᱮᱨᱣᱟᱲ ᱠᱚ ᱡᱷᱚᱛᱚ ᱡᱮᱢᱛᱤ ᱟᱵᱚ ᱮᱵᱷᱮᱱᱚᱜ ᱢᱟ, ᱟᱵᱚ ᱫᱷᱚᱨᱚᱢ ᱵᱚ ᱡᱟᱹᱛᱤ ᱵᱚ ᱢᱟᱲᱟᱝ ᱥᱮᱱ ᱵᱚ ᱤᱫᱤ ᱢᱟ, ᱚᱱᱟ ᱞᱟᱹᱜᱤᱫ ᱛᱮ ᱚᱱᱟ ᱪᱤᱨᱜᱟᱹᱞ ᱫᱚ᱾ ᱟᱪᱪᱷᱟ, ᱟᱹᱵᱤᱱ ᱫᱚ ᱱᱚᱰᱮ ᱫᱚ ᱯᱩᱭᱞᱩ ᱛᱟᱹᱵᱤᱱ ᱥᱮ ᱟᱨᱦᱚᱸ ᱚᱠᱟ ᱠᱚᱨᱮ ᱚᱱᱠᱟ ᱵᱤᱱ? ᱵᱟᱝᱟ, ᱱᱚᱰᱮ ᱫᱚ ᱯᱩᱭᱞᱩ ᱜᱮ ᱦᱟᱸᱜ ᱞᱤᱧ ᱚᱞ ᱠᱟᱜᱼᱟ᱾ ᱟᱫᱚ ᱡᱮᱦᱮᱛᱩ ᱯᱩᱭᱞᱩ ᱠᱟᱱ ᱛᱟᱵᱤᱱᱟ, ᱟᱫᱚ ᱱᱚᱰᱮ ᱜᱮ ᱵᱤᱱ ᱢᱩᱪᱟᱹᱫᱟ ᱥᱮ ᱟᱨᱦᱚᱸ ᱢᱟᱲᱟᱝ ᱥᱮᱫ ᱚᱱᱠᱟ ᱜᱮ? ᱵᱟᱝᱟ, ᱢᱟᱲᱟᱝ ᱥᱮᱱ ᱜᱮ ᱟᱹᱞᱤᱧ ᱫᱚ ᱚᱞ ᱟᱠᱟ ᱜᱮᱞᱤᱧ ᱛᱟᱦᱮᱱᱟ᱾ ᱟᱨ ᱟᱹᱰᱤ ᱚᱞ ᱨᱮ ᱤᱱᱴᱟᱨᱮᱥᱴ ᱦᱮᱱᱟᱜ ᱞᱤᱧᱟ, ᱛᱚ ᱚᱞ ᱥᱟᱱᱟᱭᱮᱫ ᱞᱤᱧᱟ᱾ ᱟᱹᱰᱤ ᱟᱹᱰᱤ ᱥᱟᱨᱦᱟᱣ᱾ ᱡᱚᱦᱟᱨ ᱜᱮ᱾ ᱦᱮᱸ, ᱡᱚᱦᱟᱨ ᱜᱮ᱾ ᱟᱹᱵᱤᱱᱟᱜ ᱩᱯᱨᱩᱢ ᱫᱚ? ᱢᱮᱱ ᱥᱚᱵᱤᱛᱟ ᱦᱟᱸᱥᱫᱟ ᱟᱨ ᱟᱹᱛᱩ ᱛᱟᱞᱮ ᱫᱚ ᱦᱟᱹᱛᱤᱢᱟᱨᱟ᱾ ᱟᱨ ᱱᱚᱰᱮ ᱫᱚ ᱪᱮᱫ ᱪᱤᱠᱟᱹ ᱵᱮᱱ ᱦᱮᱡ ᱞᱮᱱ ᱛᱟᱦᱮᱸᱫ? ᱱᱚᱣᱟ ᱡᱩᱣᱟᱹᱱ ᱚᱱᱚᱞᱤᱭᱟᱹ ᱵᱟᱠᱷᱨᱟ ᱠᱚ ᱦᱩᱭᱩᱜ ᱠᱟᱱ ᱛᱟᱦᱮᱸᱫ ᱛᱚ, ᱯᱟᱨᱴᱤᱥᱤᱯᱮᱴ ᱦᱮᱡ ᱞᱮᱱ ᱛᱟᱦᱮᱸᱫ ᱞᱤᱧ᱾ ᱯᱟᱨᱴᱤᱥᱤᱯᱮᱴ ᱛᱟᱦᱮᱸ ᱠᱟᱱᱟ? ᱦᱮᱸ᱾ ᱟᱫᱚ ᱱᱚᱰᱮ ᱫᱚ ᱪᱮᱫ ᱟᱹᱵᱤᱱ ᱫᱚ ᱥᱟᱛᱟᱢ ᱫᱚ ᱪᱮᱫ ᱵᱤᱱ ᱟᱹᱜᱩ ᱞᱮᱫ ᱛᱟᱦᱮᱸᱫ? ᱡᱤᱣᱤᱫ ᱵᱚᱸᱜᱟ᱾ ᱡᱤᱣᱤᱫ ᱵᱚᱸᱜᱟ᱾ ᱦᱮᱸ᱾ ᱟᱨ ᱡᱤᱣᱤᱫ ᱵᱚᱸᱜᱟ ᱫᱚ ᱚᱱᱟ ᱫᱚ ᱪᱮᱫ ᱟᱵᱚ ᱥᱚᱢᱟᱡᱽ ᱞᱟᱹᱜᱤᱫ ᱪᱮᱫ ᱚᱱᱠᱟ ᱥᱚᱱᱫᱮᱥ ᱮᱢ? ᱟᱭᱳ ᱵᱟᱵᱟ ᱦᱚᱸ ᱟᱵᱚᱨᱮᱱ ᱡᱤᱣᱤᱫ ᱵᱚᱸᱜᱟ ᱞᱮᱠᱟᱜᱮ ᱩᱱᱠᱤᱱ ᱦᱚᱸ, ᱩᱱᱠᱤᱱ ᱤᱫᱤ ᱠᱟᱛᱮ ᱜᱤᱧ ᱚᱞ ᱞᱮᱫᱼᱟ᱾